ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱚᱠᱚᱭ ᱵᱚᱭᱦᱟ ᱠᱚ ᱱᱟᱜ ᱟᱵᱚ ᱥᱟᱱᱛᱟᱲᱤ ᱥᱤᱰᱤ ᱯᱮ ᱮᱢ ᱟᱠᱟᱫ ᱛᱟᱵᱚᱱᱟ, ᱛᱚ ᱩᱱᱠᱩ ᱠᱚ ᱯᱩᱭᱞᱩ ᱨᱮ ᱥᱟᱨᱦᱟᱣ ᱤᱧ ᱪᱟᱞ ᱟᱠᱚᱣᱟ᱾ ᱚᱱᱟ ᱥᱟᱶᱛᱮ ᱟᱨ ᱡᱟᱦᱟᱸ ᱛᱤᱱᱟᱹᱜ ᱥᱟᱱᱛᱟᱲᱤ ᱫᱩᱞᱟᱹᱲᱤᱭᱟᱹ ᱟᱨ ᱵᱟᱝᱠᱷᱟᱱ ᱚᱞᱪᱤᱠᱤ ᱫᱩᱞᱟᱹᱲᱤᱭᱟᱹ ᱢᱮᱱᱟᱜ ᱯᱮᱭᱟ, ᱛᱚ ᱩᱱᱠᱩ ᱠᱚᱦᱚᱸ ᱥᱟᱨᱦᱟᱣ ᱤᱧ ᱪᱟᱞ ᱟᱠᱚ ᱠᱟᱱᱟ᱾ ᱛᱚ ᱫᱮᱞᱟ ᱵᱚᱱ ᱚᱱᱟ ᱤᱫᱤ ᱠᱟᱛᱮ ᱜᱮ ᱱᱟᱦᱟᱜ ᱵᱷᱤᱰᱤᱭᱳ ᱫᱚ ᱛᱮᱦᱮᱧ ᱫᱚ, ᱢᱮᱱᱫᱚ ᱟᱯᱮ ᱵᱩᱡᱷᱟᱹᱣ ᱫᱟᱲᱮᱭᱟᱜ ᱠᱟᱱ ᱜᱮᱭᱟ ᱟᱹᱞᱤᱧ ᱚᱠᱟ ᱤᱫᱤ ᱠᱟᱛᱮ ᱱᱟᱦᱟᱜ ᱞᱟᱹᱭ ᱥᱟᱱᱟᱭᱮᱫ ᱞᱤᱧᱟ, ᱢᱮᱱᱫᱚ ᱥᱟᱱᱛᱟᱲᱤ ᱥᱤᱰᱤ᱾ ᱛᱚ ᱱᱤᱭᱟᱹ ᱦᱟᱹᱞᱤ ᱜᱮ ᱟᱯᱮ ᱯᱮ ᱧᱮᱞ ᱟᱠᱟᱫ ᱜᱮᱭᱟ ᱥᱟᱱᱛᱟᱲᱤ ᱥᱤᱰᱤ ᱨᱮᱱᱟᱜ ᱨᱤ ᱮᱠᱡᱟᱢᱤᱱᱮᱥᱚᱱ ᱦᱩᱭ ᱟᱠᱟᱱᱟ᱾ ᱢᱟᱲᱟᱝ ᱢᱟ ᱚᱱᱟ ᱫᱮᱵᱽᱱᱟᱜᱚᱨᱤ ᱛᱮ ᱦᱮᱡ ᱞᱮᱱ ᱠᱷᱟᱹᱛᱤᱨ ᱚᱱᱟ ᱠᱮᱱᱥᱮᱞ ᱮᱱᱟ, ᱠᱮᱱᱥᱮᱞ ᱠᱟᱛᱮ ᱫᱩᱥᱨᱟᱹ ᱥᱟᱱᱛᱟᱲᱤ ᱛᱮ ᱮᱠᱡᱟᱢ ᱦᱩᱭ ᱟᱠᱟᱱᱟ᱾ ᱛᱚ ᱚᱱᱟ ᱫᱚ ᱦᱟᱸᱜ 19 ᱛᱟᱹᱨᱤᱠᱷ, ᱱᱚᱜᱼᱚᱭ ᱚᱠᱴᱳᱵᱚᱨ ᱢᱟᱥ 19 ᱛᱟᱹᱨᱤᱠᱷ ᱦᱤᱞᱳᱜ ᱦᱩᱭ ᱥᱟᱹᱛ ᱟᱠᱟᱱᱟ᱾ ᱛᱚ ᱚᱱᱟᱜᱮ ᱱᱤᱛᱚᱜ ᱜᱟᱛᱮ ᱠᱚ ᱟᱨ ᱵᱟᱝᱠᱷᱟᱱ ᱛᱤᱱᱟᱹᱜ ᱵᱤᱱᱤᱰᱤᱭᱟᱹ ᱠᱚ ᱩᱱᱠᱩ ᱟᱹᱞᱤᱧ ᱴᱷᱮᱱ ᱚᱱᱠᱟ ᱠᱚᱢᱮᱱᱴ ᱢᱟᱫᱽᱫᱷᱚᱢ ᱛᱮᱠᱚ ᱞᱟᱹᱭᱮᱫᱼᱟ ᱡᱮ, "ᱫᱟᱫᱟ, ᱛᱤᱥᱚᱜ ᱚᱱᱟ ᱨᱮᱱᱟᱜ ᱨᱮᱡᱟᱞᱴ ᱩᱰᱩᱠᱚᱜᱼᱟ?" ᱛᱚ ᱚᱱᱟ ᱤᱫᱤ ᱠᱟᱛᱮ ᱠᱟᱹᱴᱤᱡ ᱵᱷᱤᱰᱤᱭᱳ ᱨᱮᱵᱚᱱ ᱨᱚᱯᱚᱲᱟ ᱟᱨ ᱜᱟᱞᱢᱟᱨᱟᱜ ᱟᱵᱚᱱ᱾ ᱛᱚ ᱱᱚᱣᱟ ᱨᱮᱱᱟᱜ ᱠᱟᱴ ᱚᱯᱷ ᱵᱤᱥᱚᱭ ᱠᱚᱛᱮ ᱦᱚᱸ ᱠᱟᱹᱴᱤᱡ ᱱᱟᱥᱮ ᱱᱟᱥᱮ ᱵᱚᱱ ᱵᱟᱲᱟᱭᱟ, ᱛᱚ ᱛᱤᱥᱚᱜ ᱱᱟᱦᱟᱜ ᱠᱟᱴ ᱚᱯᱷ ᱠᱚ ᱩᱰᱩᱠᱚᱜᱼᱟ᱾ ᱛᱚ ᱛᱮᱦᱮᱧᱟᱜ ᱵᱷᱤᱰᱤᱭᱳ ᱮᱛᱚᱦᱚᱵ ᱢᱟᱲᱟᱝ ᱨᱮ ᱛᱮᱦᱮᱧ ᱱᱟᱥᱮᱱᱟᱜ ᱤᱧ ᱞᱟᱹᱭ ᱫᱚᱦᱚ ᱟᱯᱮᱭᱟ ᱡᱮ ᱡᱩᱫᱤ ᱟᱹᱞᱤᱧᱟᱜ ᱵᱷᱤᱰᱤᱭᱳ ᱯᱮ ᱯᱚᱥᱚᱸᱫᱟᱜ ᱠᱟᱱᱟ ᱟᱨ ᱠᱩᱥᱤᱭᱟᱜ ᱠᱟᱱ ᱜᱮᱭᱟ ᱯᱮ, ᱢᱟᱲᱟᱝ ᱥᱮᱫ ᱦᱚᱸ ᱟᱹᱞᱤᱧ ᱚᱱᱠᱟ ᱟᱹᱞᱤᱧ ᱴᱷᱮᱱ ᱠᱷᱚᱱ ᱠᱤᱪᱷᱤ ᱠᱟᱛᱷᱟ ᱵᱟᱲᱟᱭ ᱥᱟᱱᱟᱭᱮᱫ ᱯᱮᱭᱟ, ᱮᱱᱠᱷᱟᱱ ᱫᱚ ᱟᱹᱞᱤᱧᱟᱜ ᱵᱷᱤᱰᱤᱭᱳ ᱠᱟᱹᱴᱤᱡ ᱞᱟᱭᱤᱠ ᱠᱟᱜ ᱛᱟᱵᱚᱱ ᱯᱮ᱾ ᱟᱨ ᱥᱟᱵᱥᱠᱨᱟᱭᱤᱵ ᱥᱮ ᱯᱮ ᱵᱟᱯᱮ ᱥᱟᱵᱥᱠᱨᱟᱭᱤᱵᱟ, ᱚᱱᱟ ᱫᱚ ᱵᱟᱹᱞᱤᱧ ᱵᱟᱲᱟᱭᱟ, ᱚᱱᱟ ᱫᱚ ᱟᱯᱮ ᱪᱮᱛᱟᱱ ᱨᱮ ᱰᱤᱯᱮᱱᱰ᱾ ᱛᱚ ᱚᱱᱟ ᱫᱚ ᱵᱟᱹᱞᱤᱧ ᱢᱮᱛᱟ ᱯᱮᱭᱟ᱾ ᱛᱚ ᱫᱮᱞᱟ ᱵᱚᱱ ᱮᱛᱚᱦᱚᱵ ᱞᱮᱜᱮ ᱛᱮᱦᱮᱧᱟᱜ ᱵᱷᱤᱰᱤᱭᱳ᱾ ᱛᱚ ᱟᱯᱮ ᱢᱟᱯᱮ ᱵᱟᱲᱟᱭ ᱜᱮᱭᱟ, ᱱᱤᱭᱟᱹ ᱦᱟᱹᱞᱤ ᱜᱮ ᱱᱚᱜᱼᱚᱭ ᱮᱠᱡᱟᱢ ᱦᱩᱭ ᱠᱟᱱ ᱫᱚ ᱚᱠᱴᱳᱵᱚᱨ 19 ᱛᱟᱹᱨᱤᱠᱷ, ᱢᱮᱱᱫᱚ ᱥᱟᱱᱛᱟᱲᱤ ᱥᱤᱰᱤ ᱨᱮᱱᱟᱜ ᱨᱤ ᱮᱠᱡᱟᱢᱤᱱᱮᱥᱚᱱ ᱦᱩᱭᱮᱱ ᱫᱚ᱾ ᱛᱚ ᱚᱱᱟ ᱨᱮᱱᱟᱜ ᱠᱩᱠᱞᱤ ᱡᱟᱦᱟᱸ ᱟᱹᱞᱤᱧᱟᱜ ᱪᱮᱱᱮᱞ ᱢᱟᱫᱽᱫᱷᱚᱢ ᱛᱮ ᱦᱤᱡᱩᱜ ᱠᱟᱱᱟ, ᱚᱱᱟ ᱠᱚᱨᱮᱱᱟᱜ ᱠᱩᱠᱞᱤ ᱜᱮ ᱛᱮᱦᱮᱧ ᱛᱮᱞᱟ ᱵᱚᱱ ᱧᱮᱞᱟ, ᱠᱤ ᱵᱟᱝᱠᱷᱟᱱ ᱫᱚᱵᱚᱱ ᱵᱟᱲᱟᱭᱟ᱾ ᱛᱚ ᱚᱱᱟᱜᱮ ᱫᱮᱞᱟ ᱵᱚᱱ ᱧᱮᱞ ᱥᱟᱸᱜᱮ ᱞᱮᱜᱮ᱾ ᱛᱚ ᱛᱮᱦᱮᱧ ᱯᱩᱭᱞᱩ ᱠᱩᱠᱞᱤ ᱞᱮᱠᱟᱛᱮ ᱡᱟᱦᱟᱸ ᱜᱟᱛᱮ ᱠᱚ ᱟᱹᱞᱤᱧ ᱴᱷᱮᱱ ᱠᱩᱠᱞᱤ ᱠᱚ ᱫᱚᱦᱚᱭᱮᱫᱼᱟ ᱡᱮ, "ᱫᱟᱫᱟ, ᱛᱤᱥᱚᱜ ᱱᱚᱣᱟ ᱨᱮᱱᱟᱜ ᱨᱮᱡᱟᱞᱴ ᱯᱟᱵᱽᱞᱤᱥᱚᱜᱼᱟ?" ᱛᱚ ᱟᱯᱮ ᱯᱮ ᱧᱮᱞ ᱠᱮᱫ ᱜᱮᱭᱟ, ᱱᱚᱜᱼᱚᱭ ᱱᱤᱭᱟᱹ ᱦᱟᱹᱞᱤ ᱜᱮ ᱮᱠᱡᱟᱢ ᱦᱮᱡ ᱦᱩᱭ ᱠᱟᱱ, ᱢᱟᱱᱮ ᱛᱚ ᱚᱞᱨᱮᱰᱤ ᱳᱰᱤᱭᱟ ᱠᱳᱴᱟ ᱵᱟᱝᱠᱷᱟᱱ ᱩᱨᱫᱩ, ᱛᱟᱢᱤᱞ ᱫᱚ ᱱᱚᱣᱟ ᱠᱚᱢᱟ ᱚᱞᱨᱮᱰᱤ ᱚᱰᱚᱠ ᱦᱩᱭ ᱠᱟᱱᱟ᱾ ᱛᱚ ᱱᱤᱛᱚᱜ ᱱᱟᱦᱟᱜ ᱵᱟᱹᱠᱤ ᱢᱮᱱᱟᱜᱼᱟ ᱥᱟᱱᱛᱟᱲᱤ ᱠᱳᱴᱟ ᱨᱮᱱᱟᱜ ᱨᱮᱡᱟᱞᱴ ᱯᱟᱵᱽᱞᱤᱥ ᱨᱮᱱᱟᱜ᱾ ᱛᱚ ᱱᱤᱛᱚᱜ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱟᱫᱚ ᱵᱳᱨᱰ ᱴᱷᱮᱱ ᱟᱹᱰᱤ ᱠᱚᱢ ᱥᱚᱢᱚᱭ ᱢᱮᱱᱫᱚ ᱢᱮᱱᱟᱜᱼᱟ᱾ ᱟᱨ ᱪᱮᱫᱟᱜ ᱥᱮ ᱥᱤᱠᱠᱷᱟ ᱵᱚᱨᱥᱚ ᱫᱚ ᱥᱚᱢᱟᱱ ᱛᱮᱜᱮ ᱮᱛᱚᱦᱚᱵᱚᱜᱼᱟ, ᱡᱮᱞᱮᱠᱟ ᱳᱰᱤᱭᱟ ᱦᱩᱭᱮᱱ, ᱩᱨᱫᱩ ᱦᱩᱭᱮᱱ, ᱛᱟᱢᱤᱞ ᱦᱩᱭᱮᱱ, ᱡᱟᱦᱟᱱᱟᱜ ᱜᱮ, ᱢᱮᱱᱫᱚ ᱥᱤᱠᱠᱷᱟ ᱵᱚᱨᱥᱚ ᱫᱚ ᱥᱮᱢ ᱨᱮᱜᱮ ᱮᱦᱚᱵᱚᱜᱼᱟ᱾ ᱡᱮᱦᱮᱛᱩ ᱚᱱᱟ ᱢᱟᱲᱟᱝ ᱨᱮᱜᱮ ᱥᱮᱢ ᱛᱮᱜᱮ ᱮᱠᱡᱟᱢ ᱦᱩᱭ ᱞᱮᱱᱟ, ᱛᱟᱨᱯᱚᱨᱮ ᱱᱚᱣᱟ ᱯᱨᱚᱵᱞᱮᱢ ᱤᱫᱤ ᱠᱟᱛᱮ ᱜᱮ ᱱᱟᱦᱟᱜ ᱫᱩᱥᱨᱟᱹ ᱨᱤ ᱮᱠᱡᱟᱢᱤᱱᱮᱥᱚᱱ ᱡᱮᱦᱮᱛᱩ ᱦᱩᱭᱱᱟ, ᱛᱚ ᱱᱚᱣᱟ ᱨᱮᱱᱟᱜ ᱠᱟᱹᱴᱤᱡ ᱱᱟᱥᱮᱱᱟᱜ ᱰᱤᱞᱮ ᱟᱠᱟᱱᱟ᱾ ᱛᱚ ᱱᱤᱛᱚᱜ ᱱᱟᱦᱟᱜ ᱨᱮᱡᱟᱞᱴ ᱚᱰᱚᱠ ᱠᱟᱛᱷᱟ ᱡᱟᱦᱟᱸ ᱱᱤᱛᱚᱜ ᱨᱟᱠᱟᱵ ᱠᱟᱱᱟ, ᱛᱚ ᱱᱤᱛᱚᱜ ᱱᱟᱦᱟᱜ ᱵᱟᱲᱟᱭᱚᱜ ᱠᱟᱱᱟ, ᱟᱹᱞᱤᱧᱟᱜ ᱵᱷᱟᱹᱵᱤ ᱵᱷᱟᱹᱵᱤ ᱛᱮ ᱡᱟᱦᱟᱸ ᱟᱹᱞᱤᱧ ᱵᱩᱡᱷᱟᱹᱣ ᱨᱮ, ᱛᱚ 19 ᱛᱟᱹᱨᱤᱠᱷ ᱡᱮᱦᱮᱛᱩ ᱮᱠᱡᱟᱢ ᱦᱩᱭ ᱠᱟᱱᱟ, 19 ᱛᱟᱹᱨᱤᱠᱷ ᱠᱷᱚᱱᱟᱜ ᱟᱹᱰᱤ ᱠᱷᱩᱵ ᱠᱚᱢ ᱫᱤᱱ ᱨᱮᱜᱮ, ᱢᱮᱱᱫᱚ ᱟᱹᱞᱤᱧ ᱱᱤᱭᱟᱹ ᱢᱟᱥ ᱞᱟᱥᱴ, ᱢᱮᱱᱫᱚ 28 ᱛᱟᱹᱨᱤᱠᱷ ᱵᱟᱝᱠᱷᱟᱱ 29 ᱛᱟᱹᱨᱤᱠᱷ, ᱛᱚ 28, 29, 30, ᱛᱚ ᱱᱤᱭᱟᱹ ᱯᱮᱭᱟ ᱰᱮᱴ ᱨᱮᱜᱮ ᱨᱮᱡᱟᱞᱴ ᱯᱟᱵᱽᱞᱤᱥ ᱨᱮᱱᱟᱜ ᱠᱟᱛᱷᱟ ᱵᱟᱲᱟᱭᱚᱜ ᱠᱟᱱᱟ᱾ ᱟᱨ ᱤᱱᱟᱹ ᱯᱚᱨᱮ ᱢᱟ ᱱᱟᱦᱟᱜ ᱯᱮ ᱟᱯᱮ ᱵᱟᱲᱟᱭ ᱜᱮᱭᱟ ᱯᱮ ᱫᱤᱯᱟᱵᱚᱞᱤ ᱢᱮᱱᱟᱜᱼᱟ᱾ ᱫᱤᱯᱟᱵᱚᱞᱤ ᱦᱩᱭᱩᱜ ᱠᱟᱱᱟ 31 ᱛᱟᱹᱨᱤᱠᱷ, ᱡᱟᱦᱟᱸ ᱠᱟᱹᱲᱤ ᱯᱩᱡᱟ᱾ ᱛᱚ ᱤᱱᱟᱹ ᱠᱟᱹᱲᱤ ᱯᱩᱡᱟ ᱢᱟᱲᱟᱝ ᱨᱮᱜᱮ ᱱᱟᱦᱟᱜ ᱨᱮᱡᱟᱞᱴ ᱫᱚ ᱯᱟᱵᱽᱞᱤᱥᱚᱜᱼᱟ᱾ ᱛᱚ ᱨᱮᱡᱟᱞᱴ ᱯᱟᱵᱽᱞᱤᱥ ᱛᱟᱭᱚᱢ ᱛᱟᱭᱚᱢ ᱛᱮᱜᱮ ᱤᱱᱟᱹ ᱯᱚᱨᱮ ᱱᱟᱦᱟᱜ ᱠᱚᱴ ᱚᱯᱷ ᱢᱟᱨᱠ ᱱᱟᱦᱟᱜ ᱚᱰᱚᱠᱚᱜᱼᱟ᱾ ᱡᱟᱦᱟᱸ ᱢᱟᱲᱟᱝ ᱫᱷᱟᱣ ᱪᱮᱫ ᱞᱮᱠᱟ ᱨᱮᱡᱟᱞᱴ ᱚᱰᱚᱠ ᱞᱮᱱ ᱛᱟᱦᱮᱸᱫ, ᱡᱟᱦᱟᱸ ᱨᱮᱥᱯᱚᱱᱥ ᱥᱤᱴ ᱟᱯᱮ ᱯᱮ ᱧᱮᱞ ᱫᱟᱲᱮᱭᱟᱜ ᱠᱟᱱ ᱛᱟᱦᱮᱸᱫ ᱚᱠᱟ ᱞᱮᱠᱟ ᱯᱮ ᱥᱠᱳᱨ ᱞᱮᱜᱼᱟ ᱟᱨ ᱛᱤᱱᱟᱹᱜ ᱟᱯᱮᱭᱟᱜ ᱥᱠᱳᱨ ᱛᱟᱦᱮᱱ ᱠᱟᱱ ᱛᱟᱦᱮᱸᱫ, ᱛᱚ ᱚᱱᱟ ᱢᱟ ᱦᱟᱸᱜ ᱚᱱᱟ ᱢᱤᱫ ᱫᱷᱟᱣ ᱛᱮᱜᱮ ᱦᱤᱡᱩᱜᱼᱟ᱾ ᱢᱟᱲᱟᱝ ᱞᱮᱠᱟ ᱫᱚ ᱵᱟᱝ, ᱢᱤᱫ ᱫᱷᱟᱣ ᱛᱮᱜᱮ ᱨᱮᱡᱟᱞᱴ ᱠᱚ ᱟᱨ ᱨᱮᱥᱯᱚᱱᱥ ᱥᱤᱴ ᱠᱚ ᱟᱯᱮ ᱡᱟᱦᱟᱸ ᱞᱮᱠᱟ ᱮᱱᱥᱟᱨ ᱯᱮ ᱮᱢ ᱠᱟᱜᱼᱟ, ᱛᱚ ᱚᱱᱟ ᱠᱚ ᱢᱤᱫ ᱫᱷᱟᱣ ᱛᱮᱜᱮ ᱦᱤᱡᱩᱜᱼᱟ᱾ ᱟᱨ ᱠᱚᱴ ᱚᱯᱷ ᱫᱚ ᱦᱟᱸᱜ ᱦᱳᱭᱛᱳ ᱟᱨ 5 ᱫᱤᱱ ᱜᱟᱱ ᱰᱤᱞᱮᱜᱼᱟ᱾ ᱛᱚ ᱢᱮᱱᱫᱚ ᱡᱩᱫᱤ ᱦᱚᱸ 28 ᱛᱟᱹᱨᱤᱠᱷ ᱚᱰᱚᱠ ᱮᱱᱟ ᱠᱤ 29 ᱛᱟᱹᱨᱤᱠᱷ, ᱛᱚ ᱱᱤᱦᱟᱹᱛᱤ ᱦᱟᱱᱟ ᱱᱚᱵᱷᱮᱢᱵᱚᱨ ᱢᱟᱥ 4-5 ᱠᱚᱥᱮᱱ ᱠᱚᱴ ᱚᱯᱷ ᱢᱟᱨᱠ ᱫᱚ ᱦᱟᱸᱜ ᱚᱰᱚᱠᱚᱜᱼᱟ᱾ ᱛᱚ ᱟᱨ ᱡᱩᱫᱤ ᱠᱚᱴ ᱚᱯᱷ ᱵᱤᱥᱚᱭ ᱛᱮᱵᱚᱱ ᱜᱟᱞᱢᱟᱨᱟᱣ ᱞᱮᱱᱠᱷᱟᱱ, ᱟᱯᱮ ᱯᱮ ᱧᱮᱞ ᱫᱟᱲᱮᱭᱟᱜ ᱠᱟᱱ ᱜᱮᱭᱟ, ᱢᱟᱲᱟᱝ ᱫᱷᱟᱣ ᱡᱟᱦᱟᱸ ᱠᱚᱴ ᱚᱯᱷ ᱪᱟᱞᱟᱣ ᱞᱮᱱ ᱛᱟᱦᱮᱸᱫ, ᱚᱱᱟ ᱟᱱᱫᱟᱡᱽ ᱛᱮᱞᱤᱧ ᱞᱟᱹᱭᱮᱫᱼᱟ᱾ ᱛᱚ ᱢᱟᱲᱟᱝ ᱫᱷᱟᱣ ᱟᱯᱮ ᱯᱮ ᱧᱮᱞᱮᱫᱼᱟ, ᱟᱹᱰᱤ ᱠᱷᱩᱵ ᱠᱚᱢ ᱠᱚᱴ ᱚᱯᱷ ᱨᱮ ᱪᱟᱞᱟᱣ ᱞᱮᱱᱟ, ᱢᱮᱱᱫᱚ 16, 17 ᱚᱠᱚᱭ ᱦᱚᱸᱠᱚ ᱫᱚᱦᱚ ᱞᱮᱫ ᱛᱟᱦᱮᱸᱫ, ᱩᱱᱠᱩ ᱠᱚ ᱧᱟᱢ ᱞᱮᱫ ᱛᱟᱦᱮᱸᱫ, ᱥᱟᱭᱮᱱᱥ ᱜᱤᱫᱽᱨᱟᱹᱣᱟᱜ ᱠᱟᱛᱷᱟ ᱞᱤᱧ ᱞᱟᱹᱭᱮᱫᱼᱟ᱾ ᱛᱚ ᱱᱤᱭᱟᱹ ᱫᱷᱟᱣ ᱦᱚᱸ ᱚᱱᱠᱟ ᱜᱮ, ᱟᱨ ᱱᱤᱭᱟᱹ ᱫᱷᱟᱣ ᱫᱚ ᱠᱟᱹᱴᱤᱡ ᱢᱟᱲᱟᱝ ᱫᱷᱟᱣ ᱠᱷᱚᱱ ᱠᱟᱹᱴᱤᱡ ᱡᱟᱹᱥᱛᱤ ᱠᱚ ᱮᱯᱞᱟᱭ ᱠᱟᱜᱼᱟ, ᱪᱮᱫᱟᱜ ᱥᱮ ᱤᱱᱟᱹ ᱯᱚᱨᱮ ᱠᱟᱛᱷᱟ ᱦᱚᱸᱠᱚ ᱵᱟᱲᱟᱭ ᱠᱮᱜᱼᱟ ᱫᱩᱥᱨᱟ ᱪᱟᱹᱞᱩᱭᱮᱱᱟ ᱢᱮᱱᱛᱮ᱾ ᱪᱮᱫᱟᱜ ᱥᱮ ᱢᱟᱲᱟᱝ ᱫᱚ ᱵᱚᱱᱫ ᱞᱮᱱ ᱛᱟᱦᱮᱸᱫ ᱥᱟᱱᱛᱟᱲᱤ ᱥᱤᱴᱤ, ᱟᱨ ᱥᱟᱱᱛᱟᱲᱤ ᱥᱤᱴᱤ ᱡᱷᱚᱛᱚ ᱥᱤᱴᱤ ᱜᱮ, ᱴᱳᱴᱟᱞ ᱥᱤᱴᱤ ᱜᱮ ᱵᱚᱱᱫ ᱞᱮᱱ ᱛᱟᱦᱮᱸᱫ᱾ ᱚᱱᱟ ᱠᱷᱟᱹᱛᱤᱨ ᱱᱤᱭᱟᱹ ᱫᱷᱟᱣ ᱫᱚ ᱠᱟᱹᱴᱤᱡ ᱡᱟᱹᱥᱛᱤ ᱧᱚᱜ ᱠᱚ ᱮᱯᱞᱟᱭ ᱠᱟᱜᱼᱟ᱾ ᱟᱨ ᱱᱤᱭᱟᱹ ᱫᱷᱟᱣ ᱫᱚ ᱦᱟᱸᱜ ᱠᱚᱴ ᱚᱯᱷ ᱫᱚ ᱱᱟᱥᱮᱱᱟᱜ ᱰᱷᱮᱨ ᱧᱚᱜᱚᱜᱼᱟ᱾ ᱟᱨ ᱠᱚᱥᱪᱮᱱ ᱞᱮᱵᱮᱞ ᱦᱚᱸ ᱟᱯᱮ ᱯᱮ ᱧᱮᱞᱮᱫᱼᱟ, ᱱᱤᱭᱟᱹ ᱫᱷᱟᱣ ᱫᱚ ᱠᱟᱹᱴᱤᱡ ᱦᱟᱨᱰ ᱧᱚᱜ ᱜᱮ ᱛᱟᱦᱮᱸ ᱠᱟᱱᱟ᱾ ᱟᱹᱞᱤᱧ ᱦᱚᱸ ᱠᱚᱥᱪᱮᱱ ᱠᱚᱞᱤᱧ ᱧᱮᱞ ᱠᱮᱜᱼᱟ, ᱛᱚ ᱠᱟᱹᱴᱤᱡ ᱥᱤᱞᱟᱵᱚᱥ ᱠᱷᱚᱱᱟᱜ ᱠᱟᱹᱴᱤᱡ ᱵᱟᱦᱨᱮ ᱧᱚᱜ ᱦᱚᱸ ᱛᱟᱦᱮᱸ ᱠᱟᱱᱟ᱾ ᱛᱚ ᱚᱱᱠᱟ ᱚᱱᱟ ᱦᱤᱥᱟᱹᱵ ᱛᱮ ᱧᱮᱞ ᱞᱮᱠᱷᱟᱱ ᱫᱚ ᱠᱚᱴ ᱚᱯᱷ ᱫᱚ ᱟᱹᱰᱤ ᱠᱚᱢ ᱧᱚᱜ ᱜᱮ ᱱᱟᱦᱟᱜ ᱪᱟᱞᱟᱜᱼᱟ᱾ ᱡᱩᱫᱤ ᱟᱯᱮ 22 ᱠᱷᱚᱱᱟᱜ 30 ᱵᱷᱤᱛᱤᱨ ᱨᱮ ᱢᱮᱱᱟᱜ ᱛᱟᱯᱮᱭᱟ, 22 ᱠᱷᱚᱱ ᱰᱷᱮᱨ ᱯᱮ ᱫᱚᱦᱚ ᱟᱠᱟᱫ ᱮᱱᱠᱷᱟᱱ ᱟᱯᱮ ᱯᱮ ᱧᱟᱢ ᱨᱮᱱᱟᱜ ᱪᱟᱱᱥ ᱛᱟᱦᱮᱱ ᱛᱟᱯᱮᱭᱟ᱾ ᱱᱚᱣᱟ ᱫᱚ ᱜᱮᱨᱮᱱᱴᱤᱧ ᱞᱟᱹᱭ ᱟᱯᱮ ᱠᱟᱱᱟ᱾ ᱡᱩᱫᱤ 22 ᱯᱮ ᱫᱚᱦᱚ ᱟᱠᱟᱫ ᱮᱱᱠᱷᱟᱱ ᱫᱚ ᱜᱮᱨᱮᱱᱴᱤ ᱯᱮ ᱧᱟᱢᱟ᱾ ᱟᱨ ᱱᱚᱰᱮ ᱫᱚ ᱟᱨᱦᱚᱸ ᱛᱟᱦᱮᱱᱟ, ᱡᱩᱫᱤ ᱦᱚᱸ ᱱᱚᱰᱮ ᱰᱤᱵᱷᱟᱭᱤᱰᱚᱜ ᱠᱟᱱᱟ ᱟᱨᱴᱥ, ᱥᱟᱭᱮᱱᱥ ᱟᱨ PWD, ᱡᱟᱦᱟᱸ ᱦᱮᱱᱰᱤᱠᱮᱯ ᱜᱤᱫᱽᱨᱟᱹ, ᱛᱚ ᱱᱚᱰᱮ ᱜᱮ ᱱᱟᱦᱟᱜ ᱰᱤᱵᱷᱟᱭᱤᱰᱚᱜ ᱠᱟᱱᱟ, ᱚᱱᱟ ᱜᱮ ᱱᱟᱦᱟᱜ ᱵᱟᱲᱟᱭᱚᱜ ᱠᱟᱱᱟ᱾ ᱪᱮᱫᱟᱜ ᱥᱮ ᱟᱯᱮ ᱜᱤᱫᱽᱨᱟᱹ ᱢᱟᱨᱠ ᱩᱯᱨᱮ ᱜᱮ ᱰᱤᱯᱮᱱᱰᱟᱭ᱾ ᱡᱩᱫᱤ ᱡᱟᱹᱥᱛᱤ ᱜᱤᱫᱽᱨᱟᱹ ᱠᱚ ᱫᱚᱦᱚ ᱠᱟᱜ ᱠᱷᱟᱱ ᱱᱟᱦᱟᱜ ᱱᱤᱦᱟᱹᱛᱤ 25 ᱠᱷᱚᱱ ᱦᱟᱱᱛᱮ ᱪᱟᱞᱟᱜᱼᱟ᱾ ᱛᱚ ᱱᱚᱰᱮ ᱡᱩᱫᱤ ᱟᱨᱴᱥ ᱟᱨ ᱥᱟᱭᱮᱱᱥ ᱧᱮᱞ ᱞᱮᱠᱷᱟᱱ ᱫᱚ ᱥᱟᱭᱮᱱᱥ ᱜᱤᱫᱽᱨᱟᱹ ᱫᱚ ᱠᱚᱢ ᱢᱟᱨᱠ ᱠᱷᱚᱱ ᱜᱮ ᱪᱟᱞᱟᱜᱼᱟ, ᱟᱨ ᱟᱨᱴᱥ ᱜᱤᱫᱽᱨᱟᱹ ᱫᱚ ᱱᱟᱥᱮᱱᱟᱜ ᱚᱸᱰᱮ ᱠᱷᱚᱱ ᱰᱷᱮᱨ ᱧᱚᱜᱚᱜᱼᱟ᱾ ᱢᱟᱱᱮ ᱟᱹᱞᱤᱧ ᱞᱤᱧ ᱵᱷᱟᱹᱵᱤᱭᱮᱫᱼᱟ ᱱᱤᱦᱟᱹᱛᱤ 22 ᱠᱷᱚᱱ ᱪᱮᱛᱟᱱ ᱡᱩᱫᱤ ᱯᱮ ᱫᱚᱦᱚ ᱠᱟᱜ ᱠᱷᱟᱱ ᱫᱚ ᱜᱮᱨᱮᱱᱴᱤ ᱟᱯᱮ ᱯᱮ ᱧᱟᱢᱟ᱾ ᱛᱚ ᱟᱞᱚ ᱯᱮ ᱪᱤᱱᱛᱟᱹᱜ ᱛᱟᱵᱚᱱᱟ᱾ ᱛᱚ ᱱᱚᱰᱮ ᱟᱨᱦᱚᱸ ᱜᱤᱫᱽᱨᱟᱹ ᱠᱚ ᱢᱟᱲᱟᱝ ᱫᱷᱟᱣ ᱡᱟᱦᱟᱸ ᱮᱠᱡᱟᱢ ᱠᱚ ᱮᱢ ᱞᱮᱫ ᱛᱟᱦᱮᱸᱫ, ᱩᱱᱠᱩ ᱱᱤᱭᱟᱹ ᱫᱷᱟᱣ ᱛᱤᱱᱟᱹᱜ ᱜᱟᱱ ᱜᱤᱫᱽᱨᱟᱹ ᱵᱟᱠᱚ ᱮᱢ ᱟᱠᱟᱫᱼᱟ᱾ ᱟᱨ ᱵᱟᱝᱠᱷᱟᱱ ᱚᱠᱚᱭ ᱢᱟᱲᱟᱝ ᱫᱷᱟᱣ ᱮᱠᱡᱟᱢ ᱦᱚᱸ ᱵᱟᱠᱚ ᱮᱢ ᱟᱠᱟᱫᱼᱟ, ᱱᱤᱭᱟᱹ ᱫᱷᱟᱣ ᱦᱚᱸᱠᱚ ᱮᱢ ᱟᱠᱟᱫᱼᱟ᱾ ᱛᱚ ᱱᱚᱝᱠᱟ ᱦᱚᱸ ᱠᱟᱛᱷᱟ ᱦᱩᱭ ᱟᱠᱟᱱ ᱜᱮᱭᱟ᱾ ᱛᱚ ᱚᱱᱟᱛᱮ ᱟᱹᱞᱤᱧ ᱞᱤᱧ ᱵᱷᱟᱹᱵᱤᱜᱼᱟ 22 ᱠᱷᱚᱱ ᱪᱮᱛᱟᱱ, ᱛᱚ ᱱᱤᱱᱟᱹᱜ ᱫᱚ ᱦᱟᱸᱜ ᱠᱟᱴ ᱚᱯᱷ ᱦᱤᱡᱩᱜᱼᱟ᱾ ᱛᱚ ᱴᱷᱤᱠ ᱜᱮᱭᱟ, ᱚᱱᱟ ᱦᱟᱸᱜ ᱠᱟᱴ ᱚᱯᱷ ᱦᱮᱡ ᱞᱮᱱᱠᱷᱟᱱ ᱵᱚᱱ ᱧᱮᱞᱟ᱾ ᱛᱚ ᱥᱤᱞᱮᱠᱥᱚᱱ ᱯᱨᱚᱥᱮᱥ ᱞᱤᱧ ᱞᱟᱹᱭ ᱟᱯᱮ ᱠᱟᱱᱟ᱾ ᱛᱚ ᱡᱩᱫᱤ ᱦᱟᱸᱜ ᱯᱮ ᱥᱤᱞᱮᱠᱥᱚᱱᱚᱜ ᱠᱟᱱ ᱜᱮᱭᱟ ᱯᱮ ᱟᱨ ᱠᱟᱴ ᱚᱯᱷ ᱵᱷᱤᱛᱤᱨ ᱨᱮᱯᱮ ᱪᱟᱞᱟᱜ ᱠᱟᱱ ᱜᱮᱭᱟ, ᱢᱮᱱᱠᱷᱟᱱ ᱢᱤᱫᱴᱟᱝ ᱯᱷᱟᱭᱱᱟᱞ ᱞᱤᱥᱴ ᱩᱰᱩᱠᱚᱜᱼᱟ ᱡᱮ ᱚᱠᱚᱭ ᱠᱚ ᱥᱠᱤᱞ ᱴᱮᱥᱴ ᱱᱟᱦᱟᱜ ᱠᱚ ᱮᱢᱟ᱾ ᱛᱚ ᱡᱮᱦᱮᱛᱩ ᱱᱚᱰᱮ 50 ᱡᱚᱱ ᱜᱤᱫᱽᱨᱟᱹ ᱠᱚ ᱵᱟᱪᱷᱟᱣ ᱠᱚᱣᱟ, 50 ᱡᱚᱱ ᱨᱮ ᱟᱯᱮ ᱚᱸᱰᱮ ᱱᱤᱦᱟᱹᱛᱤ 80 ᱡᱚᱱ ᱜᱤᱫᱽᱨᱟᱹ ᱠᱚ ᱥᱤᱞᱮᱠᱥᱚᱱ ᱠᱚᱣᱟ, ᱦᱮᱸ ᱥᱮ? ᱛᱚ 80 ᱡᱚᱱ ᱜᱤᱫᱽᱨᱟᱹ ᱡᱷᱚᱛᱚ ᱟᱯᱮ ᱢᱤᱫ ᱫᱤᱱ ᱰᱟᱭᱤᱴ ᱠᱚ ᱮᱢᱟ ᱯᱮᱭᱟ, ᱛᱚ ᱢᱤᱫ ᱫᱤᱱ ᱴᱟᱭᱤᱢ ᱴᱮᱵᱩᱞ ᱯᱷᱤᱠᱥᱚᱜᱼᱟ᱾ ᱛᱚ ᱤᱱᱟᱹ ᱦᱤᱞᱳᱜ ᱡᱷᱚᱛᱚ ᱦᱚᱲ ᱪᱟᱞᱟᱣ ᱠᱟᱛᱮ ᱚᱸᱰᱮ ᱨᱤᱴᱤᱱ ᱴᱮᱥᱴ ᱯᱮ ᱮᱢᱟ, ᱟᱨ ᱵᱟᱝᱠᱷᱟᱱ ᱫᱚ ᱵᱷᱟᱭᱵᱟ ᱯᱮ ᱮᱢᱟ, ᱵᱟᱝᱠᱷᱟᱱ ᱫᱚ ᱢᱤᱫᱴᱟᱝ ᱯᱩᱨᱟᱹ ᱯᱟᱲᱦᱟᱣ ᱦᱚᱪᱚ ᱯᱮᱭᱟ ᱠᱚ᱾ ᱛᱚ ᱚᱱᱟ ᱤᱫᱤ ᱠᱟᱛᱮ ᱱᱟᱦᱟᱜ ᱵᱷᱤᱰᱤᱭᱳ ᱞᱤᱧ ᱵᱮᱱᱟᱣᱟ, ᱪᱮᱫ ᱞᱮᱠᱟ ᱟᱯᱮ ᱯᱮ ᱥᱠᱤᱞ ᱴᱮᱥᱴ ᱨᱮᱯᱮ ᱯᱟᱥᱟ ᱟᱨ ᱪᱮᱫ ᱞᱮᱠᱟ ᱠᱚ ᱠᱩᱠᱞᱤᱭᱟ, ᱚᱠᱟ ᱤᱫᱤ ᱠᱟᱛᱮ ᱟᱹᱞᱤᱧ ᱚᱱᱟ ᱤᱫᱤ ᱠᱟᱛᱮ ᱡᱷᱚᱛᱚ ᱞᱤᱧ ᱞᱟᱹᱭ ᱟᱯᱮᱭᱟ, ᱦᱮᱸ ᱥᱮ? ᱛᱚ ᱟᱹᱞᱤᱧ ᱦᱚᱸ ᱚᱱᱟ ᱨᱮᱱᱟᱜ ᱠᱤᱪᱷᱩ ᱮᱠᱥᱯᱤᱨᱤᱭᱮᱱᱥ ᱢᱮᱱᱟᱜ ᱛᱟᱹᱞᱤᱧᱟ ᱟᱨ ᱩᱱᱠᱩ ᱠᱚ ᱥᱟᱞᱟᱜ ᱦᱚᱸ ᱛᱤᱱᱟᱹᱜ ᱜᱟᱱ ᱥᱟᱹᱜᱟᱹᱭ ᱦᱚᱸ ᱢᱮᱱᱟᱜᱼᱟ᱾ ᱛᱚ ᱚᱱᱟ ᱠᱚ ᱱᱟᱦᱟᱜ ᱞᱤᱧ ᱞᱟᱹᱭ ᱟᱯᱮᱭᱟ, ᱟᱹᱞᱤᱧ ᱥᱟᱞᱟᱜ ᱡᱚᱲᱟᱣ ᱛᱟᱦᱮᱱ ᱯᱮ᱾ ᱟᱨ ᱪᱮᱫ ᱞᱮᱠᱟ ᱨᱮᱯᱮ ᱯᱟᱥᱟ ᱡᱩᱫᱤ ᱦᱟᱸᱜ ᱟᱯᱮ ᱯᱮ ᱥᱤᱞᱮᱠᱥᱚᱱᱚᱜ ᱠᱟᱱᱟ ᱠᱟᱴ ᱚᱯᱷ ᱨᱮ᱾ ᱛᱚ ᱡᱟᱹᱥᱛᱤ ᱵᱟᱹᱲᱛᱤ ᱫᱚ ᱦᱟᱸᱜ ᱵᱟᱹᱞᱤᱧ ᱞᱟᱹᱭᱮᱜᱼᱟ, ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ, ᱚᱱᱟ ᱞᱟᱹᱜᱤᱫ ᱛᱟᱺᱜᱤ ᱛᱟᱲᱟᱜ ᱨᱮ ᱛᱟᱦᱮᱱ ᱯᱮ᱾ ᱢᱟ ᱮᱱᱠᱷᱟᱱ ᱡᱚᱦᱟᱨ ᱜᱮ᱾